My dear audience, at first I welcome to all of you on behalf of BS Entertainment. I am Bahadur Soren. He is Chandrai Soren. Today we show you a room which is situated near the Bisoi block. Bisoi block is block in Mayurbhanj district. And this area, this place is situated near the Pahad area. Very dangerous place. This is a very dangerous place. People are talking about this place. Many bhoot pret and pretatma are moving around the room, around the apartment. So we just afraid and we want to fight with bhoot pret and pretatma. So let's start the video and see what sort of bhoot pret are available here. ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱢᱤᱫᱴᱟᱝ ᱚᱲᱟᱜ ᱨᱮ ᱱᱚᱰᱮ ᱱᱤᱛᱚᱜ ᱥᱮᱴᱮᱨ ᱦᱩᱭ ᱟᱠᱟᱱᱟ᱾ ᱚᱲᱟᱜ ᱵᱚᱞᱚᱱ ᱞᱤᱧ ᱵᱚᱛᱚᱨᱚᱜ ᱠᱟᱱᱟ᱾ ᱟᱹᱰᱤ ᱵᱚᱛᱚᱨ ᱜᱮ ᱧᱮᱞᱚᱜ ᱢᱟᱱᱮ ᱠᱟᱱ ᱫᱚ᱾ ᱱᱩᱱᱟᱹᱜ ᱪᱤᱠᱟᱹᱬ ᱚᱲᱟᱜ, ᱱᱩᱱᱟᱹᱜ ᱪᱤᱠᱟᱹᱬ ᱚᱲᱟᱜ ᱡᱤᱱᱫᱮᱜᱤ ᱨᱮ ᱵᱟᱹᱧ ᱧᱮᱞ ᱠᱟᱜᱼᱟ᱾ ᱢᱟᱨᱵᱚᱞ ᱚᱲᱟᱜ᱾ ᱫᱟᱠᱟᱧ ᱡᱚᱢᱟ ᱚᱠᱟᱨᱮ, ᱩᱛᱩᱧ ᱡᱚᱢᱟ ᱚᱠᱟᱨᱮ, ᱴᱟᱺᱰᱤᱭᱟᱹᱧ ᱚᱠᱟᱨᱮ, ᱡᱟᱹᱯᱤᱫᱟᱹᱧ ᱚᱠᱟᱨᱮ, ᱴᱷᱤᱠᱟᱹᱬ ᱜᱮ ᱵᱟᱹᱧ ᱧᱟᱢ ᱫᱟᱲᱮᱭᱟᱜ ᱠᱟᱱᱟ᱾ ᱱᱤᱛᱚᱜ ᱤᱧ ᱵᱚᱞᱚᱱ ᱞᱟᱹᱜᱤᱫᱼᱟ ᱚᱲᱟᱜ, ᱚᱱᱟ ᱥᱟᱞᱟᱜ ᱛᱮ ᱤᱧ ᱥᱟᱞᱟᱜ ᱛᱮ ᱱᱩᱠᱤᱱ ᱪᱟᱸᱫᱽᱨᱟᱭ ᱵᱟᱹᱵᱩ ᱛᱟᱹᱠᱤᱱ ᱠᱤᱱ ᱵᱚᱞᱚᱱᱟ᱾ ᱧᱮᱞᱟᱵᱚᱱ ᱚᱠᱟ ᱡᱤᱱᱤᱥ ᱚᱠᱟᱨᱮ ᱦᱮᱱᱟᱜᱼᱟ, ᱚᱠᱟ ᱞᱮᱠᱟᱱ ᱚᱲᱟᱜ ᱠᱟᱱᱟ, ᱡᱚᱛᱚᱱᱟᱜ ᱵᱚᱱ ᱧᱮᱞ ᱫᱟᱲᱮᱭᱟᱜᱼᱟ᱾ ᱟᱹᱰᱤ ᱪᱤᱠᱟᱹᱬ ᱜᱮ ᱧᱮᱞᱚᱜ ᱠᱟᱱ ᱫᱚ, ᱥᱟᱹᱨᱤ᱾ ᱟᱹᱰᱤ, ᱱᱚᱣᱟ ᱫᱚ ᱵᱟᱦᱨᱮ ᱯᱟᱥᱴᱟ ᱞᱤᱧ ᱧᱮᱞ ᱦᱚᱪᱚᱭᱮᱫ ᱯᱮ ᱛᱟᱵᱚᱱᱟ᱾ ᱱᱚᱜᱼᱚᱭ, ᱦᱮᱸ, ᱱᱚᱜᱼᱚᱭ ᱵᱟᱦᱨᱮ, ᱱᱚᱜᱼᱚᱭ ᱱᱚᱣᱟ ᱫᱚ ᱵᱤᱞᱰᱤᱝ ᱚᱲᱟᱜ ᱠᱟᱱᱟ᱾ ᱱᱚᱜᱼᱚᱭ ᱯᱮ ᱧᱮᱞ ᱠᱮᱫ ᱛᱟᱵᱚᱱᱟ, ᱱᱚᱰᱮ ᱫᱚ ᱵᱚᱞᱮᱨᱳ ᱞᱮ ᱛᱤᱸᱜᱩ ᱠᱟᱜᱼᱟ, ᱟᱞᱮᱭᱟᱜ ᱵᱚᱞᱮᱨᱳ ᱠᱟᱱᱟ ᱱᱚᱣᱟ ᱫᱚ᱾ ᱟᱪᱪᱷᱟ, ᱱᱤᱛᱚᱜ ᱫᱚ ᱵᱷᱤᱛᱤᱨ ᱵᱚᱱ ᱵᱚᱞᱚᱱᱟ, ᱥᱮ ᱪᱮᱫ? ᱦᱳᱭ, ᱵᱷᱤᱛᱤᱨ ᱪᱚᱞᱚ ᱵᱚᱱ ᱵᱚᱞᱚᱱᱟ᱾ ᱧᱮᱞ ᱦᱩᱭᱩᱜᱼᱟ᱾ ᱫᱮ, ᱤᱧ ᱫᱚ ᱯᱟᱹᱪᱷᱞᱟᱹ ᱯᱟᱹᱪᱷᱞᱟᱹ ᱛᱮᱜᱮᱧ ᱪᱟᱞᱟᱜ ᱠᱟᱱᱟ, ᱤᱧ ᱫᱚ ᱵᱟᱠᱷᱟᱡ ᱦᱟᱸᱜ ᱵᱟᱹᱧ ᱧᱮᱞ ᱧᱟᱢᱟ᱾ ᱯᱟᱹᱪᱷᱞᱟᱹ ᱯᱟᱹᱪᱷᱞᱟᱹ ᱛᱮᱜᱮᱧ ᱪᱟᱞᱟᱜ ᱠᱟᱱᱟ, ᱦᱮᱸ? ᱟᱪᱪᱷᱟ, ᱪᱚᱞᱚ, ᱫᱩᱣᱟᱹᱨ ᱚᱠᱟ ᱥᱮᱫ ᱨᱮ? ᱫᱮᱠᱷᱚ᱾ ᱱᱚᱰᱮ, ᱱᱚᱰᱮ᱾ ᱦᱮᱸ? ᱱᱚᱰᱮ, ᱱᱚᱰᱮ᱾ ᱱᱚᱜᱼᱚᱭ ᱞᱮ ᱪᱟᱞᱟᱜ ᱠᱟᱱᱟ᱾ ᱦᱮᱸ, ᱱᱤᱛ ᱫᱚ ᱦᱟᱸᱜ ᱧᱩᱛ ᱧᱚᱜᱚᱜᱼᱟ, ᱞᱟᱭᱤᱴ ᱵᱟᱹᱱᱩᱜᱼᱟ ᱱᱚᱰᱮ ᱫᱚ᱾ ᱱᱚᱰᱮ ᱫᱚ ᱞᱟᱭᱤᱴ, ᱵᱟᱯᱟ! ᱪᱮᱫ ᱮ ᱪᱚᱨᱚᱠ᱾ ᱪᱮᱫ ᱚᱲᱟᱜ, ᱛᱤᱱᱟᱹᱜ ᱪᱚᱨᱚᱠ ᱪᱤᱠᱟᱹᱬ᱾ ᱱᱟ, ᱥᱤᱲᱤ᱾ ᱦᱟᱯᱮ, ᱤᱧ ᱫᱩᱧ ᱫᱮᱡ ᱧᱚᱜ ᱞᱮᱱ ᱜᱮ᱾ ᱮᱭ, ᱚᱱᱛᱮ ᱵᱟᱠᱚ ᱫᱮᱡᱚᱜᱼᱟ᱾ ᱦᱮᱸ? ᱚᱱᱛᱮ ᱫᱚ ᱵᱟᱠᱚ ᱫᱮᱡᱚᱜᱼᱟ᱾ ᱵᱟᱠᱚ ᱫᱮᱡᱚᱜᱼᱟ? ᱧᱩᱨᱩᱜᱼᱟ ᱚᱱᱛᱮ ᱫᱚ, ᱟᱹᱰᱤ ᱪᱚᱴ ᱜᱮ ᱧᱩᱨᱩᱜᱼᱟ᱾ ᱦᱮᱸ? ᱧᱩᱨᱩᱜᱼᱟ᱾ ᱵᱟᱠᱚ ᱫᱮᱡᱚᱜᱼᱟ? ᱦᱟᱯᱮᱧ ᱫᱮᱡ ᱵᱤᱰᱟᱹᱣ ᱞᱮᱱ ᱜᱮ᱾ ᱡᱤᱵᱚᱱ ᱨᱮ ᱢᱤᱫ ᱫᱷᱟᱣ ᱜᱟᱱᱤᱧ ᱫᱮᱡ ᱵᱤᱰᱟᱹᱣ ᱞᱮᱱ ᱜᱮ᱾ ᱧᱩᱨ ᱠᱷᱟᱱ, ᱟᱪᱪᱷᱟ, ᱜᱚᱲᱚᱣᱟᱹᱧ ᱢᱮ, ᱧᱩᱨ ᱮᱢᱟᱱᱚᱜ ᱠᱷᱟᱱ ᱴᱷᱮᱞᱟᱣ ᱫᱟᱨᱟᱢᱤᱧ ᱢᱮ᱾ ᱱᱚᱛᱮ ᱫᱚ ᱦᱟᱸᱜ ᱞᱟᱭᱤᱴ ᱧᱮᱞ ᱤᱫᱤᱭᱮᱱᱟ᱾ ᱵᱟᱯᱟ, ᱪᱮᱛᱟᱱ ᱱᱚᱜᱼᱚᱭ ᱢᱮᱬᱦᱮᱫ ᱠᱚ ᱱᱚᱜᱼᱚᱭ ᱧᱮᱞ ᱯᱮ, ᱚᱠᱟ ᱞᱮᱠᱟ ᱧᱮᱞᱚᱜ ᱠᱟᱱᱟ, ᱱᱚᱜᱼᱚᱭ ᱱᱚᱛᱮ ᱠᱷᱚᱱᱤᱧ ᱫᱮᱠᱷᱟᱣ ᱟᱯᱮ ᱠᱟᱱᱟ᱾ ᱦᱟᱯᱮ, ᱦᱟᱯᱮ, ᱡᱤᱠᱤ ᱡᱤᱠᱤ ᱛᱮ ᱦᱤᱡᱩᱜ ᱢᱮ᱾ ᱧᱩᱨ ᱮᱢᱟᱱᱚᱜᱼᱟ, ᱧᱩᱨ ᱮᱢᱟᱱᱚᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱢᱟᱱᱮ ᱱᱩᱱᱟᱹᱜ ᱪᱤᱠᱟᱹᱲ ᱚᱲᱟᱜ ᱨᱮ ᱡᱤᱵᱚᱱ ᱨᱮ ᱯᱷᱟᱥᱴ ᱴᱟᱭᱤᱢ ᱤᱧ ᱵᱚᱞᱚᱱ ᱠᱟᱱᱟ᱾ ᱱᱩᱱᱟᱹᱜ ᱪᱤᱠᱟᱹᱲ, ᱥᱟᱵ ᱥᱟᱵ ᱛᱮ ᱦᱤᱡᱩᱜ ᱢᱮ, ᱧᱩᱨᱩᱜᱼᱟ ᱵᱟᱠᱷᱟᱡ ᱵᱚᱦᱚᱜ ᱠᱚ ᱜᱮᱡᱮᱨᱚᱜ ᱛᱟᱢᱟ᱾ ᱟᱯᱮ ᱚᱲᱟᱜ ᱦᱚᱲ ᱟᱨᱦᱚᱸ ᱤᱧ ᱞᱟᱹᱭ ᱦᱩᱭᱟᱹᱧᱟ ᱪᱤᱠᱟᱹᱛᱮ ᱱᱩᱭ ᱵᱚᱦᱚᱜ ᱜᱮᱡᱮᱨᱮᱱ ᱛᱟᱭᱟ᱾ ᱟᱢᱮᱢ ᱟᱲᱟᱜ ᱟᱠᱟᱱ ᱫᱚ ᱵᱟᱝ? ᱤᱧ ᱫᱚᱧ ᱟᱲᱟᱜ ᱟᱠᱟᱱᱟ, ᱱᱚᱸᱰᱮ ᱫᱚ ᱥᱚᱢᱟᱱ ᱜᱮᱭᱟ ᱭᱟ, ᱱᱚᱸᱰᱮ ᱫᱚ ᱥᱚᱢᱟᱱ ᱜᱮᱭᱟ, ᱱᱚᱸᱰᱮ ᱫᱚ ᱥᱚᱢᱟᱱ ᱜᱮᱭᱟ᱾ ᱦᱤᱡᱩᱜ ᱢᱮ ᱡᱤᱠᱤ ᱡᱤᱠᱤ ᱛᱮ, ᱦᱮᱸ᱾ ᱛᱟᱨᱯᱚᱨᱮ ᱱᱚᱜᱼᱚᱭ ᱦᱟᱱᱛᱮ, ᱱᱚᱜᱼᱚᱭ ᱱᱟᱛᱮ, ᱢᱟᱱᱮ ᱯᱩᱨᱟᱹ ᱪᱤᱠᱟᱹᱲ, ᱢᱟᱱᱮ ᱯᱩᱨᱟᱹ ᱪᱤᱠᱟᱹᱲ᱾ ᱱᱚᱣᱟ ᱠᱚᱨᱮ ᱜᱮ ᱤᱧ ᱫᱩᱧ ᱛᱟᱵᱮᱨ ᱵᱟᱲᱟᱜ ᱞᱮᱠᱟᱧ ᱵᱩᱡᱷᱟᱹᱣᱮᱫᱼᱟ᱾ ᱟᱪᱪᱷᱟ, ᱱᱚᱛᱮ ᱦᱟᱸᱜ, ᱱᱟᱛᱮ ᱵᱟᱦᱨᱮ ᱥᱮᱫ ᱞᱤᱧ ᱚᱰᱚᱠ ᱤᱫᱤᱜ ᱠᱟᱱᱟ, ᱧᱮᱞᱟᱵᱚᱱ ᱪᱮᱫ ᱠᱚ ᱢᱮᱱᱟᱜᱼᱟ᱾ ᱟᱹᱰᱤ ᱵᱚᱛᱚᱨ ᱜᱤᱧ ᱵᱩᱡᱷᱟᱹᱣᱮᱫᱼᱟ᱾ ᱮ ᱵᱟᱯᱨᱮ, ᱱᱚᱛᱮ ᱪᱤᱞᱤ ᱵᱷᱩᱛ ᱛᱟ? ᱱᱚᱛᱮ ᱟᱹᱰᱤ ᱵᱚᱛᱚᱨ᱾ ᱪᱤᱞᱤ ᱵᱷᱩᱛ ᱛᱟᱨᱮ ᱫᱩᱲᱩᱵ ᱟᱠᱟᱱᱟᱭ? ᱮᱭ, ᱦᱤᱡᱩᱜ ᱢᱮ, ᱦᱤᱡᱩᱜ ᱢᱮ, ᱦᱤᱡᱩᱜ ᱢᱮ, ᱦᱤᱡᱩᱜ ᱢᱮ, ᱪᱤᱞᱤ ᱵᱷᱩᱛ ᱛᱟᱨ? ᱪᱤᱞᱤ ᱵᱷᱩᱛ? ᱮ, ᱪᱩᱲᱤᱱ ᱥᱮ ᱪᱤᱞᱤ ᱛᱟᱨ? ᱦᱤᱡᱩᱜ ᱢᱮ, ᱦᱤᱡᱩᱜ ᱢᱮ᱾ ᱮ ᱵᱟᱯ ᱨᱮ! ᱪᱤᱞᱤ ᱵᱷᱩᱛ ᱛᱟᱨ ᱞᱤᱧ ᱧᱮᱞ ᱮᱱᱟ? ᱵᱤᱞᱰᱤᱝ ᱪᱮᱛᱟᱱ ᱨᱮ ᱵᱟᱹᱧ ᱪᱟᱞᱟᱜᱼᱟ ᱤᱧ ᱫᱚ, ᱵᱚᱛᱚᱨᱮᱱᱟᱹᱧ, ᱵᱚᱛᱚᱨᱮᱱᱟᱹᱧ᱾ ᱪᱤᱞᱤ ᱵᱷᱩᱛ ᱛᱟᱨᱮ? ᱮ ᱪᱟᱸᱫᱽᱨᱟᱭ ᱵᱟᱹᱵᱩ, ᱟᱞᱚᱢ ᱵᱟᱹᱜᱤᱭᱟᱹᱧᱟ, ᱟᱞᱚᱢ ᱵᱟᱹᱜᱤᱭᱟᱹᱧᱟ᱾ ᱵᱷᱩᱛ ᱠᱟᱱᱟᱭ, ᱵᱷᱩᱛ ᱠᱟᱱᱟᱭ, ᱵᱷᱩᱛ ᱠᱟᱱᱟᱭ᱾ ᱮ ᱵᱟᱵᱟ, ᱚᱠᱟ ᱞᱮᱠᱟᱱ ᱚᱲᱟᱜ ᱨᱮᱵᱚᱱ ᱦᱮᱡ ᱮᱱᱟ? ᱥᱮ ᱪᱤᱞᱤ ᱛᱟᱨᱮ ᱫᱩᱲᱩᱵ ᱟᱠᱟᱱᱟᱭ? ᱯᱩᱨᱟᱹ ᱵᱷᱩᱛ᱾ ᱵᱚᱛᱚᱨᱮᱱᱟᱹᱧ, ᱵᱟᱯ ᱨᱮ᱾ ᱛᱟᱯᱚᱨᱮ ᱱᱚᱰᱮ ᱵᱚᱱ ᱧᱮᱞᱟ, ᱵᱟᱯ, ᱱᱚᱜᱼᱚᱭ ᱧᱮᱞ ᱯᱮ᱾ ᱮ ᱵᱟᱯ ᱨᱮ᱾ ᱮ ᱵᱟᱯ ᱨᱮ᱾ ᱪᱮᱫ ᱚᱲᱟᱜ ᱱᱚᱣᱟ ᱫᱚ, ᱵᱟᱯ ᱨᱮ᱾ ᱱᱚᱜᱼᱚᱭ ᱱᱚᱣᱟ ᱠᱚᱨᱮ ᱫᱚ ᱫᱟᱠᱟ ᱡᱚᱢ ᱦᱚᱸ ᱜᱟᱱᱚᱜᱼᱟ᱾ ᱱᱚᱜᱼᱚᱭ ᱱᱚᱣᱟ ᱠᱚᱨᱮ ᱫᱚ ᱫᱟᱠᱟ ᱡᱚᱢ ᱦᱚᱸ ᱜᱟᱱᱚᱜᱼᱟ᱾ ᱢᱮᱱᱠᱷᱟᱱ ᱟᱵᱚ ᱫᱚ, ᱟᱵᱚᱣᱟᱜ ᱚᱛ ᱡᱟᱦᱟᱸ, ᱱᱚᱣᱟ ᱫᱚ ᱟᱠᱚ ᱵᱟᱠᱷᱨᱟ ᱫᱚ ᱚᱛ ᱠᱟᱱᱟ᱾ ᱟᱵᱚ ᱵᱟᱠᱷᱨᱟ ᱫᱚ ᱱᱚᱣᱟ ᱫᱚ ᱦᱟᱸᱜ ᱫᱟᱠᱟ ᱡᱚᱢ ᱦᱚᱸ ᱜᱟᱱᱚᱜᱼᱟ, ᱪᱚᱨᱚᱠ ᱪᱤᱠᱟᱹᱲ᱾ ᱵᱤᱱ ᱢᱩᱥᱲᱟᱹ ᱠᱚᱛᱮ ᱜᱮ ᱱᱚᱣᱟ ᱠᱚᱨᱮ ᱜᱤᱛᱤᱡ ᱦᱚᱸ ᱜᱟᱱᱚᱜᱼᱟ᱾ ᱱᱚᱜᱼᱚᱭ ᱛᱤᱱ ᱪᱚᱨᱚᱠ, ᱱᱚᱜᱼᱚᱭ ᱛᱤᱱᱟᱹᱜ ᱯᱷᱟᱨᱪᱟ ᱯᱷᱟᱹᱨᱤ, ᱵᱟᱯᱟ᱾ ᱟᱹᱰᱤ ᱪᱚᱨᱚᱠ᱾ ᱵᱷᱚᱠᱛᱟ ᱞᱮᱠᱟ, ᱢᱟᱱᱮ, ᱵᱷᱚᱠᱛᱟ ᱞᱮᱠᱟᱢ ᱜᱩᱲᱫᱟᱹᱜᱼᱟ, ᱱᱚᱜᱼᱚ ᱱᱚᱝᱠᱟ᱾ ᱵᱷᱚᱠᱛᱟ ᱞᱮᱠᱟᱢ ᱜᱩᱲᱫᱟᱹᱜᱼᱟ, ᱱᱚᱜᱼᱚ ᱱᱚᱝᱠᱟ, ᱱᱚᱜᱼᱚ ᱱᱚᱝᱠᱟ ᱜᱩᱲᱫᱟᱹ᱾ ᱵᱟᱯᱟ᱾ ᱚᱲᱟᱜ ᱵᱟᱹᱧ ᱧᱮᱞᱟᱱ ᱛᱟᱦᱮᱸᱜᱼᱟ ᱡᱤᱵᱚᱱ ᱨᱮ ᱱᱚᱝᱠᱟᱱ ᱚᱲᱟᱜ ᱫᱚ᱾ ᱦᱟᱯᱮ, ᱦᱟᱹᱱᱤ ᱯᱟᱭᱨᱟᱜ ᱠᱟᱱᱟᱭ ᱢᱤᱫ ᱦᱚᱲ, ᱦᱟᱹᱱᱤ ᱧᱮᱞᱮ ᱛᱟᱵᱚᱱ ᱥᱮ ᱚᱠᱟᱨᱮ, ᱦᱟᱹᱱᱤ ᱯᱟᱭᱨᱟᱜ ᱠᱟᱱᱟᱭ᱾ ᱮ ᱵᱟᱯᱨᱮ, ᱯᱟᱭᱨᱟᱜ ᱠᱟᱱᱟᱭ᱾ ᱟᱪᱪᱷᱟ, ᱦᱟᱯᱮ, ᱟᱨ ᱢᱤᱫ ᱴᱷᱮᱱ ᱵᱚᱱ ᱥᱮᱱᱚᱜᱼᱟ᱾ ᱱᱚᱜᱼᱚᱭ ᱱᱚᱛᱮ ᱵᱚᱱ ᱥᱮᱱᱚᱜᱼᱟ, ᱧᱮᱞᱟᱵᱚᱱ᱾ ᱱᱚᱣᱟ ᱫᱚ ᱠᱤᱪᱮᱱ ᱨᱩᱢ ᱥᱮ ᱪᱮᱫ ᱨᱩᱢ ᱠᱚ ᱢᱮᱛᱟᱜᱼᱟ? ᱦᱳᱭ, ᱠᱤᱪᱮᱱ ᱨᱩᱢ᱾ ᱠᱤᱪᱮᱱ, ᱱᱚᱜᱼᱚᱭ ᱱᱚᱰᱮ ᱫᱚ ᱟᱹᱞᱩ ᱯᱮᱸᱭᱟᱡᱽ ᱠᱚᱠᱚ ᱫᱚᱦᱚᱭᱟ, ᱱᱚᱰᱮ ᱫᱚ ᱱᱚᱜᱼᱚᱭ ᱠᱚ ᱥᱮᱴᱤᱝ ᱠᱟᱜᱼᱟ᱾ ᱦᱮᱸ, ᱟᱹᱞᱩ ᱯᱮᱸᱭᱟᱡᱽ ᱠᱚᱫᱚ ᱵᱟᱠᱚ ᱫᱚᱦᱚᱭᱟ᱾ ᱟᱫᱚ? ᱚᱸᱰᱮ ᱫᱚ ᱡᱤᱱᱤᱥ ᱠᱚᱠᱚ ᱫᱚᱦᱚᱭᱟ, ᱚ, ᱡᱤᱱᱤᱥ ᱠᱚ ᱫᱚᱦᱚᱭᱟ, ᱡᱤᱱᱤᱥ᱾ ᱛᱟᱯᱚᱨᱮ ᱱᱚᱜᱼᱚᱭ ᱯᱮ ᱧᱮᱞ ᱫᱟᱲᱮᱭᱟᱜ ᱠᱟᱱᱟ, ᱢᱟᱱᱮ ᱱᱚᱝᱠᱟ ᱛᱮ ᱪᱮᱫ ᱜᱮᱥ ᱠᱚ ᱥᱮ ᱪᱮᱫ ᱠᱚ ᱫᱚᱦᱚᱭᱟ, ᱡᱮᱦᱳᱠ ᱱᱚᱰᱮ ᱠᱚ ᱪᱚᱸᱫᱟᱭᱟ᱾ ᱦᱟᱯᱮ, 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 ᱚᱱᱠᱟ ᱫᱚ ᱵᱟᱝᱟ, ᱚᱱᱠᱟ ᱫᱚ ᱵᱟᱠᱚ ᱯᱮᱴᱮᱨᱟ᱾ ᱟᱫᱚ? ᱤᱧᱤᱧ ᱞᱟᱹᱭᱟᱢ ᱠᱟᱱᱟ, ᱫᱮ᱾ ᱱᱚᱣᱟ ᱪᱮᱫ ᱠᱚ? ᱫᱮ, ᱤᱧᱤᱧ ᱞᱟᱹᱭ, ᱜᱚᱦᱚᱲᱤᱧ ᱢᱮ᱾ ᱦᱟᱯᱮ, ᱦᱟᱯᱮ, ᱦᱟᱯᱮ᱾ ᱱᱚᱣᱟ ᱫᱚ ᱜᱚᱦᱚᱲ ᱞᱮᱠᱷᱟᱱ ᱫᱟᱜ ᱩᱰᱩᱠᱚᱜᱼᱟ᱾ ᱵᱟᱝᱟ, ᱵᱟᱝᱟ, ᱵᱟᱞᱟᱝ ᱧᱩ ᱫᱟᱲᱮᱭᱟᱜᱼᱟ᱾ ᱛᱮᱦᱮᱧ ᱫᱚ ᱫᱟᱜ ᱵᱟᱞᱟᱝ ᱧᱩ ᱫᱟᱲᱮᱭᱟᱜᱼᱟ᱾ ᱚᱱᱟ ᱫᱚ ᱯᱮᱴᱮᱨ ᱫᱚ ᱵᱟᱝᱟ, ᱚᱱᱟ ᱫᱚᱠᱚ ᱜᱚᱦᱚᱲᱟ, ᱱᱚᱝᱠᱟ ᱜᱚᱦᱚᱲ ᱩᱰᱩᱠᱟᱠᱚ᱾ ᱵᱩᱡᱷᱟᱹᱣ? ᱛᱮᱦᱮᱧ ᱫᱟᱜ ᱵᱟᱞᱟᱝ ᱧᱩ ᱫᱟᱲᱮᱭᱟᱜᱼᱟ᱾ ᱟᱞᱟᱝ ᱞᱮᱠᱟᱱ ᱵᱚᱠᱟ ᱦᱚᱲ ᱫᱩᱱᱤᱭᱟᱹ ᱨᱮ ᱦᱮᱱᱟᱜ ᱠᱚᱣᱟ? ᱱᱚᱣᱟ ᱫᱚ ᱥᱤᱞᱩᱱ ᱨᱮ ᱛᱟᱦᱮᱱᱟ, ᱵᱚᱦᱚᱜ ᱨᱮᱠᱚ ᱯᱤᱪᱠᱟᱹᱨᱟ ᱠᱚᱫᱚ, ᱛᱟᱯᱚᱨᱮ ᱠᱚ ᱢᱩᱸᱰᱨᱟᱹ ᱠᱚᱫᱚ᱾ ᱟᱫᱚ ᱥᱤᱞᱩᱱ ᱨᱮ, ᱦᱮᱸ? ᱱᱚᱣᱟ ᱫᱚ ᱵᱟᱝ ᱠᱟᱱᱟ᱾ ᱥᱤᱞᱩᱱ ᱨᱮ ᱱᱚᱝᱠᱟᱱᱟᱜ ᱤᱧ ᱧᱮᱞ ᱠᱟᱜᱼᱟ᱾ ᱥᱤᱞᱩᱱ ᱨᱮ, ᱱᱚᱣᱟ ᱫᱚ ᱥᱩᱱᱩᱢ ᱠᱚ ᱫᱚᱦᱚᱭᱟ, ᱥᱩᱱᱩᱢ᱾ ᱥᱩᱱᱩᱢ, ᱥᱮᱞᱩᱱ ᱨᱮ ᱧᱮᱞ ᱠᱟᱜᱼᱟ, ᱵᱚᱦᱚᱜ ᱨᱮᱠᱚ ᱯᱤᱪᱠᱟᱹᱨᱟ ᱠᱚ, ᱛᱟᱯᱚᱨᱮ ᱠᱚ ᱢᱩᱸᱰᱨᱟᱹ ᱠᱚ᱾ ᱧᱮᱞ ᱟᱵᱚᱱ, ᱫᱮᱞᱟ, ᱫᱮᱞᱟ, ᱤᱧ ᱥᱩᱨ ᱛᱮ᱾ ᱱᱚᱜᱼᱚᱭ ᱱᱚᱰᱮ ᱯᱷᱮᱱ ᱟᱹᱪᱩᱨᱚᱜ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱫᱚ ᱯᱷᱮᱱ ᱟᱹᱪᱩᱨᱚᱜ ᱠᱟᱱᱟ᱾ ᱱᱚᱛᱮ ᱨᱮᱵᱚᱱ ᱧᱮᱞ ᱮᱫᱟ, ᱱᱚᱜᱼᱚᱭ ᱛᱤᱱ ᱵᱷᱟᱹᱜᱤ ᱧᱮᱞᱚᱜ ᱠᱟᱱᱟ ᱱᱚᱣᱟ ᱠᱟᱸᱛ ᱠᱚ᱾ ᱱᱚᱜᱼᱚᱭ ᱱᱚᱛᱮ ᱫᱚ ᱵᱟᱦᱨᱮ ᱯᱟᱥᱴᱟ, ᱱᱚᱛᱮ ᱫᱚ ᱵᱟᱦᱨᱮ ᱯᱟᱥᱴᱟ, ᱱᱚᱛᱮ ᱫᱚ ᱪᱟᱞᱟᱣᱮᱱᱟ ᱵᱟᱦᱨᱮ ᱯᱟᱥᱴᱟ᱾ ᱱᱚᱛᱮ ᱨᱮ ᱵᱟᱦᱨᱮ ᱯᱟᱥᱴᱟ, ᱱᱚᱰᱮ ᱦᱚᱸ ᱵᱷᱩᱛ, ᱦᱟᱹᱱᱤ, ᱦᱟᱹᱱᱤ ᱢᱤᱫᱴᱮᱡ ᱵᱷᱩᱛ, ᱦᱟᱹᱱᱤ, ᱦᱟᱹᱱᱤ᱾ ᱱᱚᱰᱮ ᱦᱚᱸ, ᱱᱚᱰᱮ ᱦᱚᱸ ᱦᱟᱹᱱᱤ ᱵᱷᱩᱛ᱾ ᱦᱟᱹᱱᱤ, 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 ᱱᱚᱰᱮ ᱦᱚᱸ᱾ ᱵᱟᱯ ᱨᱮ, ᱪᱮᱛᱟᱱ ᱨᱮ ᱢᱤᱫᱴᱮᱡ ᱵᱷᱩᱛ, ᱱᱚᱰᱮ ᱦᱚᱸ ᱢᱤᱫᱴᱮᱡ ᱵᱷᱩᱛ᱾ ᱦᱤᱡᱩᱜ ᱢᱮᱭᱟ, ᱦᱤᱡᱩᱜ ᱢᱮᱭᱟ᱾ ᱮ ᱵᱟᱯ ᱨᱮ, ᱮ ᱵᱟᱯ ᱨᱮ, ᱮ ᱵᱟᱯ ᱨᱮ, ᱧᱤᱫᱟᱹ ᱧᱩᱛᱟᱹᱛ ᱦᱚᱸ ᱵᱷᱩᱛ᱾ ᱮ ᱵᱟᱯ ᱨᱮ, ᱮ ᱵᱟᱯ ᱨᱮ᱾ ᱛᱟᱯᱚᱨᱮ ᱱᱚᱜᱼᱚᱭ ᱱᱚᱣᱟ ᱨᱩᱢ ᱫᱚ ᱞᱚᱠ ᱜᱮᱭᱟ᱾ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ ᱪᱮᱫ, ᱦᱮᱥ, ᱚᱸᱰᱮ ᱚᱠᱟᱨᱮ ᱵᱚᱞᱚ ᱪᱟᱵᱟᱭᱮᱱᱟᱭ᱾ ᱱᱚᱣᱟ ᱫᱚ ᱚᱱᱠᱟ ᱫᱚ ᱵᱟᱝᱟ, ᱱᱚᱝᱠᱟ ᱛᱮ ᱫᱚ, ᱦᱟᱱᱠᱟ ᱩᱞᱴᱟᱹᱣ ᱢᱮ᱾ ᱵᱟᱢ ᱵᱟᱲᱟᱭᱟ ᱟᱢ, ᱩᱞᱴᱟᱹᱣ ᱢᱮ᱾ ᱱᱚᱝᱠᱟ ᱫᱚ, ᱦᱚᱸ᱾ ᱵᱟᱥ, ᱱᱚᱜᱼᱚᱭ ᱱᱚᱰᱮ ᱠᱚ ᱫᱩᱲᱩᱵᱼᱟ, ᱵᱟᱲᱟᱭ ᱦᱚᱸ ᱵᱟᱭ ᱵᱟᱲᱟᱭᱟ, ᱱᱚᱜᱼᱚᱭ ᱱᱚᱰᱮ᱾ ᱱᱚᱰᱮ᱾ ᱱᱚᱰᱮ ᱠᱚ ᱫᱩᱲᱩᱵᱼᱟ, ᱱᱚᱰᱮ᱾ ᱱᱚᱜᱼᱚᱭ ᱱᱚᱝᱠᱟ ᱠᱚ ᱫᱩᱲᱩᱵᱼᱟ ᱱᱚᱣᱟ ᱨᱮᱫᱚ᱾ ᱱᱚᱣᱟ ᱨᱮᱫᱚ ᱢᱤᱫ ᱦᱚᱲ ᱜᱮ᱾ ᱱᱚᱣᱟ ᱨᱮᱫᱚ ᱱᱚᱜᱼᱚᱭ ᱱᱚᱝᱠᱟ ᱠᱚ ᱫᱩᱲᱩᱵᱼᱟ, ᱱᱚᱜᱼᱚᱭ ᱱᱚᱝᱠᱟ᱾ ᱟᱫᱚ ᱵᱟᱢ ᱵᱟᱲᱟᱭᱟ ᱱᱚᱣᱟ ᱫᱚ? ᱦᱮᱸ? ᱪᱮᱫ ᱚᱰᱚᱠ ᱮᱱᱟ? ᱥᱩᱱᱩᱢ ᱵᱳᱛᱳᱞ᱾ ᱥᱩᱱᱩᱢ ᱵᱳᱛᱳᱞ ᱚᱰᱚᱠ ᱮᱱᱟ ᱪᱮᱫ ᱪᱚ᱾ ᱵᱟᱯ ᱨᱮ, ᱪᱮᱛᱟᱱ ᱨᱮ ᱢᱤᱫᱴᱟᱝ ᱵᱷᱩᱛ ᱞᱮ ᱧᱮᱞ ᱠᱮᱫᱮᱭᱟ, ᱟᱨᱦᱚᱸ ᱞᱟᱛᱟᱨ ᱨᱮ ᱢᱤᱫᱴᱟᱝ ᱵᱷᱩᱛ᱾ ᱢᱟᱱᱮ ᱪᱮᱛᱟᱱ ᱨᱮᱫᱚ ᱠᱩᱲᱤ ᱵᱷᱩᱛ, ᱞᱟᱛᱟᱨ ᱨᱮᱫᱚ ᱠᱚᱲᱟ ᱵᱷᱩᱛ, ᱢᱟᱱᱮ ᱧᱤᱫᱟᱹ ᱧᱩᱛᱟᱹᱛ ᱱᱚᱰᱮ ᱵᱷᱩᱛ ᱠᱚ ᱯᱮᱨᱮᱡ ᱟᱠᱟᱱᱟ᱾ ᱡᱟᱦᱟᱸ ᱜᱚᱫ ᱟᱠᱟᱱ ᱜᱮ, ᱵᱩᱡᱷᱟᱹᱣ ᱪᱟᱸᱫᱽᱨᱟᱭ ᱵᱟᱹᱵᱩ? ᱦᱳᱭ᱾ ᱟᱞᱟᱝ ᱫᱚ ᱱᱚᱜᱼᱚᱭ ᱱᱚᱰᱮ ᱜᱮᱞᱟᱝ ᱜᱤᱛᱤᱡᱼᱟ᱾ ᱱᱚᱰᱮ ᱜᱮ ᱤᱧ ᱜᱤᱛᱤᱡ᱾ ᱪᱮᱫᱟᱜ ᱥᱮ ᱵᱟᱦᱨᱮ ᱥᱮᱫ ᱟᱹᱰᱤ ᱰᱮᱧᱡᱟᱨ ᱜᱮ ᱵᱩᱡᱷᱟᱹᱜ ᱠᱟᱱᱟ᱾ ᱱᱚᱜᱼᱚᱭ ᱡᱮ ᱡᱟᱦᱟᱸ ᱞᱮᱠᱟ ᱨᱩᱢ, ᱵᱟᱯ ᱨᱮ, ᱪᱮᱫ ᱨᱩᱢ! ᱚ ᱦᱚ ᱦᱚ ᱨᱮ, ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱢᱮᱱᱫᱚ ᱡᱤᱵᱚᱱ ᱨᱮ, ᱥᱟᱹᱨᱤᱧ ᱞᱟᱹᱭᱮᱜᱼᱟ, ᱡᱤᱵᱚᱱ ᱨᱮ ᱱᱚᱝᱠᱟᱱ ᱨᱩᱢ ᱨᱮ ᱛᱮᱦᱮᱧ ᱫᱷᱟᱹᱵᱤᱡ ᱵᱟᱹᱧ ᱛᱟᱦᱮᱸ ᱟᱠᱟᱱᱟ᱾ ᱯᱷᱟᱥᱴ ᱴᱟᱭᱤᱢ ᱤᱧ ᱛᱟᱦᱮᱸᱭᱮᱱᱟ, ᱚᱱᱟ ᱠᱷᱟᱹᱛᱤᱨ ᱱᱚᱣᱟ ᱨᱮᱱᱟᱜ ᱮᱠᱥᱯᱤᱨᱤᱭᱮᱱᱥ ᱤᱧ ᱞᱟᱹᱭ ᱟᱯᱮ ᱠᱟᱱ ᱛᱟᱵᱚᱱᱟ᱾ ᱢᱟᱱᱮ ᱛᱟᱦᱮᱸ ᱫᱚ ᱵᱟᱹᱧ ᱛᱟᱦᱮᱸ ᱟᱠᱟᱱᱟ, ᱠᱟᱹᱢᱤ, ᱚᱱᱠᱟ ᱠᱟᱹᱢᱤ ᱫᱚ ᱦᱳᱴᱮᱞ ᱞᱟᱭᱤᱱ ᱨᱤᱧ ᱠᱟᱹᱢᱤ ᱵᱟᱲᱟᱭᱮᱫ ᱛᱟᱦᱮᱸᱫ ᱡᱚᱠᱷᱟᱜ ᱫᱚᱧ ᱠᱟᱹᱢᱤ ᱵᱟᱲᱟ ᱠᱟᱜᱼᱟ ᱯᱷᱟᱭᱤᱵᱷ ᱥᱴᱟᱨ ᱦᱳᱴᱮᱞ ᱠᱚᱨᱮ᱾ ᱯᱷᱟᱭᱤᱵᱷ ᱥᱴᱟᱨ ᱦᱳᱴᱮᱞ ᱨᱮᱫᱚ ᱠᱟᱹᱢᱤ ᱜᱮᱢ ᱥᱮᱱᱚᱜᱼᱟ, ᱟᱨᱦᱚᱸᱢ ᱨᱩᱣᱟᱹᱲ ᱦᱤᱡᱩᱜᱼᱟ, ᱩᱭᱩᱢ ᱵᱟᱲᱟᱭ ᱛᱮᱢ ᱛᱟᱦᱮᱸ ᱫᱚ ᱵᱟᱢ ᱛᱟᱦᱮᱱᱟ᱾ ᱢᱮᱱᱠᱷᱟᱱ ᱛᱮᱦᱮᱧ ᱱᱚᱰᱮ ᱠᱟᱹᱴᱤᱡ ᱤᱧ ᱜᱤᱛᱤᱡ ᱞᱟᱹᱜᱤᱫᱼᱟ, ᱟᱥᱟ ᱢᱮᱱᱟᱜᱼᱟ᱾ ᱛᱚ ᱟᱹᱰᱤ ᱠᱩᱥᱤ ᱵᱩᱡᱷᱟᱹᱜ ᱠᱟᱱᱟ ᱡᱤᱵᱚᱱ ᱨᱮ ᱡᱟ ᱦᱳ ᱢᱤᱫᱴᱟᱝ ᱡᱟᱦᱟᱸ ᱞᱮᱠᱟ ᱢᱟᱱᱮ ᱢᱤᱫᱴᱟᱝ ᱟᱹᱰᱤ ᱵᱷᱟᱹᱜᱤ ᱚᱲᱟᱜ ᱨᱮ ᱦᱟᱸᱜ ᱛᱟᱦᱮᱸ ᱦᱩᱭᱩᱜ ᱠᱟᱱᱟ᱾ ᱪᱮᱫ ᱭᱟᱢ ᱪᱤᱠᱟᱹᱭᱮᱫᱼᱟ ᱟᱢ ᱫᱚ? ᱦᱮᱸ? ᱟᱹᱰᱤ ᱪᱚᱨᱚᱠ ᱤᱧ ᱜᱩᱲᱫᱟᱹᱜ ᱠᱟᱱᱟ ᱱᱚᱰᱮ᱾ ᱪᱤᱠᱟᱹᱜ ᱠᱟᱱᱟ ᱟᱢ ᱫᱚᱢ ᱜᱷᱚᱞᱴᱟᱣ ᱵᱟᱲᱟᱜ ᱠᱟᱱᱟ, ᱱᱚᱣᱟ ᱫᱚᱨᱭᱟᱢ ᱵᱷᱟᱹᱜᱤᱭᱮᱫᱼᱟ ᱯᱟᱞᱮ? ᱟᱹᱰᱤ ᱪᱚᱨᱚᱠ ᱯᱟᱭᱨᱟ ᱞᱮᱠᱟᱧ ᱵᱩᱡᱷᱟᱹᱣ᱾ ᱦᱮᱸ? ᱯᱟᱭᱨᱟ ᱞᱮᱠᱟᱧ ᱵᱩᱡᱷᱟᱹᱣ᱾ ᱯᱟᱭᱨᱟᱜ ᱠᱟᱱᱟᱭ ᱦᱟᱹᱱᱤ, ᱧᱮᱞᱮ ᱛᱟᱵᱚᱱ ᱯᱮ᱾ ᱛᱚ ᱱᱚᱜᱼᱚᱭ ᱱᱚᱝᱠᱟ ᱜᱟᱛᱮ ᱠᱚ ᱧᱮᱞ ᱦᱚᱪᱚ ᱠᱮᱫ ᱯᱮᱭᱟᱞᱤᱧ ᱜᱚᱴᱟ ᱨᱩᱢ, ᱛᱤᱱ ᱪᱚᱨᱚᱠ ᱪᱤᱠᱟᱹᱲ ᱨᱩᱢ, ᱟᱹᱰᱤ ᱵᱷᱟᱹᱜᱤ ᱨᱩᱢ᱾ ᱟᱨ ᱱᱚᱣᱟ ᱨᱩᱢ ᱫᱚ ᱢᱮᱱᱟᱜᱼᱟ ᱵᱤᱥᱚᱭ ᱨᱮ, ᱵᱤᱥᱚᱭ ᱨᱮ ᱢᱮᱱᱟᱜᱼᱟ᱾ ᱚᱠᱟ ᱴᱷᱮᱱ ᱢᱮᱱᱟᱜᱼᱟ ᱚᱱᱟ ᱦᱚᱸᱧ ᱞᱟᱹᱭ ᱟᱯᱮ ᱠᱟᱱ ᱛᱟᱵᱚᱱᱟ᱾ ᱵᱤᱥᱚᱭ, ᱟᱞᱮ ᱵᱤᱥᱚᱭ ᱵᱞᱚᱠ ᱨᱮᱞᱮ ᱵᱚᱞᱚᱭᱮᱱᱟ᱾ ᱱᱚᱣᱟ ᱫᱚ ᱥᱚᱨᱠᱟᱨᱟᱜ ᱨᱩᱢ ᱠᱟᱱᱟ ᱥᱮ ᱪᱮᱫ ᱵᱟᱹᱧ ᱴᱷᱤᱠᱟᱹ ᱫᱟᱲᱮᱭᱟᱜ ᱠᱟᱱᱟ᱾ ᱵᱤᱥᱚᱭ ᱵᱞᱚᱠ ᱡᱟᱦᱟᱸ ᱯᱚᱧᱪᱟᱭᱮᱛ ᱥᱚᱢᱤᱛᱤ ᱚᱞ ᱟᱠᱟᱱᱟ, ᱚᱱᱟ ᱜᱮᱴ ᱨᱮᱞᱮ ᱵᱚᱞᱚᱭᱮᱱᱟ᱾ ᱤᱱᱟᱹ ᱯᱚᱨᱮ ᱞᱮ ᱵᱚᱞᱚ ᱦᱮᱡ ᱮᱱᱟ ᱯᱟᱹᱪᱷᱞᱟᱹ ᱥᱮᱱ᱾ ᱤᱱᱟᱹ ᱯᱚᱨᱮ ᱜᱟᱰᱟ ᱢᱩᱰᱩ ᱞᱮᱠᱟᱱᱟᱜ ᱢᱤᱫᱴᱟᱝ ᱞᱮ ᱧᱟᱢ ᱠᱮᱜᱼᱟ, ᱚᱱᱟ ᱥᱩᱨ ᱨᱮ ᱱᱚᱣᱟ ᱨᱩᱢ ᱫᱚ ᱢᱮᱱᱟᱜᱼᱟ᱾ ᱟᱫᱚ ᱦᱟᱸᱜ, ᱟᱫᱚ ᱟᱞᱮ ᱞᱮ ᱵᱷᱟᱹᱵᱤᱭᱮᱜᱼᱟ ᱵᱤᱰᱤᱳ ᱜᱮ ᱦᱟᱸᱜ ᱪᱮᱫ ᱪᱚᱝ ᱱᱚᱣᱟ ᱨᱩᱢ ᱫᱚᱭ ᱮᱢ ᱠᱟᱣᱟᱫ ᱞᱮᱭᱟᱭ᱾ ᱟᱫᱚ ᱵᱞᱚᱠ ᱵᱷᱤᱛᱤᱨ ᱞᱮ ᱵᱚᱞᱚ ᱟᱠᱟᱱᱟ᱾ ᱵᱤᱰᱤᱳ ᱜᱮ? ᱵᱤᱰᱤᱳ ᱜᱮ ᱦᱩᱭ ᱠᱚᱜᱼᱟᱭ ᱯᱟᱞᱮ᱾ ᱟᱫᱚ ᱩᱱᱟᱹᱜ ᱢᱟ ᱦᱟᱸᱜ ᱵᱟᱞᱮ ᱵᱟᱰᱟᱭᱟ᱾ ᱡᱟᱦᱳ, ᱛᱟᱦᱮᱸ ᱠᱟᱱᱟᱞᱮ, ᱟᱹᱰᱤ ᱥᱟᱭ ᱥᱟᱭ ᱥᱟᱨᱦᱟᱣ ᱵᱤᱰᱤᱳ ᱢᱚᱦᱳᱫᱚᱭ, ᱵᱤᱰᱤᱳ ମହୋଦୟକୁ ମୁଁ ସର୍ବପ୍ରଥମେ କୃତଜ୍ଞ ଜ୍ଞାପନ କରୁଅଛି। ବହୁତ ବହୁତ ଧନ୍ୟବାଦ ଓଡ଼ିଶା ସରକାରଙ୍କୁ। हमारा तरफ से। हमारे तरफ से आप लोगों को बधाइयाँ और मैं very very thanks you to I I can't show her. I can't show her and also I very happy, I feeling happy. Twice a week, if you this sort of room you provide me, then I touch your leg and मैं आपका पैर पकड़ूंगा और मैं बहुत खुशकिस्मत समझूंगा। So I what? So I very Very happy. Very happy. Very happy. And now eating करेंगे। अभी होटल जाएंगे, तो पास में एक होटल है, उधर we take dinner. Yes. Yes. हाँ? Yes. Yes. Okay, yes. This is Chandrai Soren and this is Bahadur Soren. We This not chadhing is train. Train, not chadhing, train. Don't tell about train because there recently happened the train accident, that was Coromandel Express. Coromandel Express and also Jaswantpur Express. Jaswantpur Express. Yes, yes. Huh? Yes. Bhoot Pret also, you know, Bhoot Pret. Bhoot Pret. In the area of Bahanaga, Bahanaga. Which is situated at near the Balasore station. Station. Bahanaga area, very dangerous place today. Today time. Today time. This time, because is the Chudel. Chudel Atma and many people's Pretatma. Pretatma. Ghuri bullying. Ghuri bullying side to side attack. Very sadful situation this is. I don't tell you everything because we don't know what happened any time. Anytime. With us and also with you. So this is not the joke. This is the serious matter. So thank you, all of you. You. Okay. Thank you. Bye. Thank you. आप लोगों को हमारी तरफ से शिवरात्रि एक शिवरात्रि नहीं? शिवरात्रि नहीं, शिवरात्रि एक शिवरात्रि। शायरी हम बोलने के लिए चाहेंगे। एक शायरी, ये ज़िंदगी भी क्या चीज़ है, दौलत पाने के लिए वो इतना हद तक गिर जाता है, लास्ट में लास्ट में दौलत पाने के लिए वो सेहत खो देता है। सेहत खो देता है। सेहत खो देता है। दौलत पाने के लिए इंसान सेहत खो देता है। सोच भी नहीं सकता। फिर भी लास्ट में सेहत वापस पाने के लिए दौलत खो देता है। खो देता है। क्या अजीब है, इंसान भी क्या अजीब है। आप लोग सोचिए जरा, दौलत पाने के लिए सेहत खो देता है, सेहत पाने के लिए फिर से दौलत खो देता है। खो देता है। इसीलिए इंसान भी क्या अजीब है, जी तो ऐसे रहा है जैसे कभी मरेगा ही नहीं, लेकिन मर ऐसे रहा है जैसे कभी जिया ही नहीं। जिया ही नहीं। समझे? Yes. आपने मेरे पॉइंट को समझा? यस। हंसने की इच्छा ना हो तभी हंसना पड़ता है दोस्तों। यस। हंसने की इच्छा ना हो तभी हंसना पड़ता है। कोई जब पूछे, "कैसे हो भाई साहब, कैसे हो?" मजे में हूँ कहना पड़ता है। भाई साहब, अच्छा हूँ मैं, अच्छा हूँ, अच्छा, मजे में हूँ कहना पड़ता है। ये जिंदगी एक रंगमंच है दोस्तों, ये जिंदगी एक रंगमंच है। यहाँ हर किसी को नाटक करना पड़ता है। पड़ता है। ये लाइन सच है, यहाँ हर किसी को नाटक करना पड़ता है। हम तो रंगमंच का दुनिया का एक एक नायक है, इसीलिए हमारा काम तो हम कर रहे हैं। सर, एक जिस लोग हमको अच्छा लगता है तो वही सपोर्ट करे, जिसको अच्छा नहीं लगता वो नहीं सपोर्ट करे। हमारा कुछ लेना देना नहीं है उससे। इसलिए हमारे ऑल सब्सक्राइबर को इस वीडियो के थ्रू में हम कहना चाहते हैं, आप लोग हमारे वीडियो देखिए, अच्छा से देखिए और प्यार कीजिए। प्यार कीजिए। इतना प्यार करो जैसे हमारा आँख से आंसू गिर जाएगा और आंसू को पकड़ने के लिए बाल्टी नहीं रहेगा। बाल्टी, हांडा, डेगची। बाल्टी हांडा नहीं रहेगा। मतलब हम समझा देते हैं आप लोगों को, ᱩᱱᱟᱹᱜ ᱫᱩᱞᱟᱹᱲ ᱞᱮᱯᱮ, ᱩᱱᱟᱹᱜ ᱫᱩᱞᱟᱹᱲ ᱞᱮᱯᱮ ᱟᱞᱮ, ᱡᱮᱢᱚᱱ ᱟᱞᱮ ᱟᱯᱮ ᱵᱮᱜᱚᱨ ᱵᱟᱞᱮ ᱵᱟᱧᱪᱟᱣ ᱫᱟᱲᱮᱭᱟᱜᱼᱟ᱾ ᱭᱮᱥ᱾ ᱛᱚ ᱟᱫᱚ ᱱᱚᱣᱟ ᱵᱷᱤᱰᱤᱭᱳ ᱧᱮᱞ ᱠᱟᱛᱮ ᱱᱟᱦᱟᱜ ᱟᱫᱷᱟ ᱫᱚᱯᱮ ᱞᱟᱹᱭᱟ, ᱱᱩᱠᱤᱱ ᱵᱟᱦᱟᱫᱩᱨ ᱛᱤᱠᱤᱱ ᱫᱚ ᱪᱮᱫ ᱯᱟᱜᱽᱞᱟ ᱞᱮᱠᱟ ᱠᱤᱱ ᱨᱚᱲᱮᱫᱼᱟ, ᱵᱤᱞᱰᱤᱝ ᱚᱲᱟᱜ ᱨᱮ ᱜᱩᱲᱫᱟᱹᱣ ᱵᱟᱲᱟᱜ ᱠᱟᱱᱟ ᱠᱤᱱ᱾ ᱟᱫᱚ ᱥᱟᱹᱨᱤᱜᱮ ᱡᱚᱠᱷᱚᱱ ᱱᱚᱣᱟ ᱱᱚᱝᱠᱟᱱ ᱨᱩᱢ ᱨᱮ ᱢᱤᱫᱴᱮᱱ ᱧᱤᱫᱟᱹ ᱵᱟᱠᱷᱨᱟ ᱞᱮ ᱛᱟᱦᱮᱱ ᱠᱟᱱᱟ ᱵᱷᱟᱲᱟ ᱛᱮᱜᱮ, ᱛᱚ ᱠᱷᱩᱵ ᱢᱤᱫᱴᱟᱝ ᱨᱟᱹᱥᱠᱟᱹ ᱵᱩᱡᱷᱟᱹᱣᱮᱱᱟ᱾ ᱨᱟᱹᱥᱠᱟᱹ ᱵᱩᱡᱷᱟᱹᱣᱮᱱ ᱛᱮ ᱠᱟᱹᱴᱤᱡ ᱢᱚᱡᱟᱠ ᱦᱤᱥᱟᱹᱵ ᱛᱮ ᱠᱟᱹᱴᱤᱡ ᱦᱤᱱᱫᱤ ᱤᱝᱞᱤᱥ ᱠᱚᱛᱮ ᱞᱤᱧ ᱨᱚᱲ ᱵᱟᱲᱟ ᱠᱮᱜᱼᱟ᱾ ᱟᱨ ᱡᱩᱫᱤ ᱚᱠᱚᱭ ᱠᱚ ᱵᱟᱯᱮ ᱠᱩᱥᱤᱭᱟᱜ ᱠᱷᱟᱱ ᱫᱚ ᱦᱟᱸᱜ ᱤᱠᱟᱹ ᱞᱤᱧ ᱠᱷᱚᱡᱚᱜᱼᱟ᱾ ᱤᱠᱟᱹ ᱞᱤᱧ ᱠᱷᱚᱡᱚᱜᱼᱟ᱾ ᱟᱨ ᱱᱚᱣᱟ ᱵᱷᱤᱰᱤᱭᱳ ᱧᱮᱞ ᱛᱟᱵᱚᱱ ᱯᱮ, ᱱᱚᱣᱟ ᱦᱟᱸᱜ ᱞᱤᱧ ᱟᱯᱞᱳᱰᱮᱫ ᱜᱮᱭᱟ᱾ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱜᱚᱰ ᱡᱚᱦᱟᱨ᱾